ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ ᱟᱹᱰᱤ ᱫᱤᱱ ᱛᱟᱭᱚᱢ ᱫᱩᱥᱨᱟᱹ ᱱᱩᱠᱩ ᱯᱮᱲᱟ ᱠᱚ ᱥᱟᱞᱟᱜ ᱧᱮᱯᱮᱞ ᱦᱩᱭᱩᱜ ᱠᱟᱱᱟ᱾ ᱤᱧ ᱫᱚ ᱵᱟᱝ ᱠᱟᱹᱱᱟᱹᱧ ᱯᱮᱲᱟ ᱫᱚ᱾ ᱦᱳᱭ, ᱱᱩᱭ ᱫᱚ ᱵᱟᱝ ᱠᱟᱱᱟᱭ, ᱱᱩᱠᱤᱱ ᱠᱟᱱᱟ ᱠᱤᱱ ᱦᱟᱸᱜ᱾ ᱟᱹᱰᱤ ᱫᱤᱱ ᱛᱟᱭᱚᱢ ᱢᱮᱱᱫᱚ 10 ᱵᱚᱪᱷᱚᱨ ᱜᱟᱱ ᱦᱩᱭᱩᱜᱼᱟ᱾ 10 ᱵᱚᱪᱷᱚᱨ ᱜᱟᱱ? 10 ᱵᱚᱪᱷᱚᱨ ᱜᱟᱱ, 10 ᱵᱚᱪᱷᱚᱨ ᱡᱟᱦᱟᱸ ᱠᱚ ᱢᱮᱛᱟᱜ ᱠᱟᱱᱟ ᱟᱵᱚ ᱥᱟᱱᱛᱟᱲ᱾ ᱵᱟᱵᱮᱱ ᱮᱲᱮ ᱠᱟᱱᱟ? ᱮᱲᱮ? ᱦᱳᱭ᱾ ᱮᱲᱮ ᱫᱚ ᱱᱤᱱᱟᱹᱜ ᱡᱮ ᱚᱱᱟ ᱫᱤᱱ, ᱚᱠᱟ ᱫᱤᱱ ᱫᱚ ᱤᱧ ᱫᱚ ᱵᱚᱪᱷᱚᱨᱤᱧ ᱢᱮᱛᱟᱜᱼᱟ᱾ ᱤᱧᱟᱹᱜ ᱞᱮᱝᱜᱩᱭᱮᱡᱽ ᱛᱮᱫᱚ ᱚᱱᱟ ᱫᱚ ᱵᱚᱪᱷᱚᱨᱤᱧ ᱢᱮᱛᱟᱜᱼᱟ, ᱵᱩᱡᱷᱟᱹᱣ? ᱦᱮᱸ, 10 ᱫᱤᱱ ᱫᱚ 10 ᱵᱚᱪᱷᱚᱨ ᱵᱤᱱ ᱞᱟᱹᱭᱟ᱾ ᱵᱟᱥ, ᱟᱹᱵᱤᱱ ᱡᱮ ᱚᱲᱟᱜ ᱵᱤᱱ ᱪᱟᱞᱟᱣ ᱞᱮᱱᱟ 10 ᱫᱤᱱ ᱵᱟᱠᱷᱨᱟ, ᱤᱧ ᱫᱚ 10 ᱵᱚᱪᱷᱚᱨ ᱞᱮᱠᱟᱧ ᱵᱩᱡᱷᱟᱹᱣ ᱠᱟᱜ᱾ ᱚᱱᱟ ᱠᱷᱟᱹᱛᱤᱨ ᱚᱱᱟ ᱫᱤᱱᱴᱟ ᱤᱧ ᱫᱚ ᱵᱚᱪᱷᱚᱨᱤᱧ ᱞᱟᱹᱭᱮᱜᱼᱟ᱾ ᱛᱚ ᱢᱚᱴᱟᱢᱩᱴᱤ ᱱᱩᱠᱤᱱ ᱦᱟᱸᱜ ᱱᱚᱣᱟ ᱚᱲᱟᱜ ᱠᱤᱱ ᱥᱮᱴᱮᱨ ᱮᱱᱟ, ᱚᱱᱟ ᱢᱟᱧ ᱧᱮᱞ ᱦᱚᱪᱚ ᱞᱮᱫ ᱯᱮ ᱛᱟᱵᱚᱱᱟ᱾ ᱵᱞᱚᱜᱥ ᱨᱮ? ᱵᱞᱚᱜᱥ ᱨᱮ ᱦᱟᱸᱜ, ᱚᱱᱮ ᱡᱮ ᱵᱟᱹᱨᱯᱟᱫᱟ ᱠᱷᱚᱱ ᱟᱹᱜᱩ ᱦᱩᱭᱱᱟ᱾ ᱦᱳᱭ᱾ ᱤᱱᱟᱹ ᱛᱟᱭᱚᱢ ᱠᱟᱹᱴᱤᱡ ᱢᱟ ᱦᱟᱸᱜ ᱠᱩᱠᱞᱤ ᱨᱚᱯᱚᱲ ᱢᱟ ᱫᱚᱨᱠᱟᱨ ᱠᱟᱱ ᱜᱮᱭᱟ ᱥᱮ? ᱪᱮᱫ ᱠᱚᱵᱤᱱ ᱪᱤᱠᱟᱹ ᱠᱮᱜᱼᱟ, ᱛᱤᱱᱟᱹᱜ ᱫᱤᱱ ᱵᱤᱱ ᱡᱟᱹᱯᱤᱫ ᱠᱮᱜᱼᱟ, ᱛᱤᱱᱟᱹᱜ ᱫᱤᱱ ᱵᱤᱱ ᱮᱵᱷᱮᱱ ᱞᱮᱱᱟ, ᱚᱱᱟ ᱡᱤᱱᱤᱥᱴᱟ ᱫᱚ ᱱᱩᱠᱤᱱᱟᱜ ᱢᱚᱪᱟ ᱠᱷᱚᱡ ᱜᱮ ᱱᱤᱛᱚᱜ ᱵᱚᱱ ᱟᱸᱡᱚᱢᱟ᱾ ᱠᱟᱹᱴᱤᱡ ᱛᱟᱞᱟᱝ ᱠᱷᱟᱴᱚ ᱢᱚᱪᱟ ᱜᱟᱭᱟᱱ ᱯᱩᱛᱷᱤ ᱟᱹᱵᱤᱱ ᱵᱤᱱ ᱮᱛᱚᱦᱚᱵ ᱧᱚᱜᱟ, ᱚᱠᱛᱚ ᱠᱚᱢ ᱜᱮᱭᱟ, ᱢᱟᱥᱮ ᱞᱟᱹᱭ ᱥᱚᱫᱚᱨ ᱵᱤᱱ᱾ ᱢᱟ ᱞᱟᱹᱭ ᱥᱚᱫᱚᱨ ᱢᱮ᱾ ᱚᱱᱮ ᱛᱤᱥ ᱵᱤᱱ, ᱚᱱᱮ ᱡᱮ ᱢᱤᱫᱴᱮᱡ ᱵᱷᱤᱰᱤᱭᱳ ᱵᱚᱱ ᱟᱲᱟᱜ ᱞᱮᱜᱼᱟ ᱨᱚᱡᱚ ᱦᱤᱞᱳᱜ, ᱡᱮ ᱡᱚᱜᱟ ᱛᱟᱹᱠᱤᱱ ᱠᱤᱱ ᱧᱤᱨ ᱮᱱᱟ᱾ ᱧᱤᱨ ᱮᱱᱟ ᱠᱤᱱ᱾ ᱧᱤᱨ ᱮᱱᱟ ᱠᱤᱱ᱾ ᱟᱹᱰᱤ ᱜᱟᱱ ᱦᱚᱲ ᱠᱚ ᱵᱷᱟᱹᱵᱤ ᱠᱮᱜᱼᱟ ᱧᱤᱨ ᱮᱱᱟ ᱠᱤᱱ᱾ ᱧᱮᱞ ᱠᱮᱜᱼᱟ ᱠᱚ, ᱫᱚᱢᱮ ᱠᱚ ᱧᱮᱞ ᱠᱮᱜᱼᱟ᱾ ᱦᱳᱭ᱾ ᱮᱭᱟ, ᱵᱟᱹᱠᱤᱱ ᱧᱤᱨ ᱟᱠᱟᱱᱟ ᱭᱟ, ᱵᱮᱥ ᱛᱮᱜᱮ ᱠᱤᱱ ᱪᱟᱞᱟᱜᱼᱟ᱾ ᱛᱚ ᱱᱤᱛᱚᱜ ᱫᱚ ᱦᱟᱸᱜ ᱱᱩᱠᱤᱱ ᱫᱩᱥᱨᱟᱹ ᱠᱤᱱ ᱨᱩᱣᱟᱹᱲ ᱟᱠᱟᱱᱟ᱾ ᱨᱩᱣᱟᱹᱲ ᱟᱠᱟᱱᱟᱞᱤᱧ᱾ ᱨᱩᱣᱟᱹᱲ ᱟᱠᱟᱱᱟ ᱠᱤᱱ᱾ ᱚᱱᱟ ᱠᱷᱟᱹᱛᱤᱨ ᱟᱫᱚ ᱚᱱᱟ ᱧᱤᱨ ᱨᱮᱜᱮ ᱟᱹᱞᱤᱧ ᱡᱟᱦᱟᱸ ᱥᱮᱫ ᱞᱤᱧ ᱪᱟᱞᱟᱣᱱᱟ, ᱯᱟᱱᱛᱮ ᱯᱟᱸᱡᱟ ᱠᱟᱛᱮ ᱠᱚ ᱦᱚᱨᱦᱚ ᱦᱚᱨᱦᱚ ᱟᱹᱪᱩᱨ ᱠᱮᱫ ᱞᱤᱧᱟ᱾ ᱟᱪᱪᱷᱟ, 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 ᱴᱷᱤᱠ ᱜᱮᱭᱟ᱾ ᱛᱚ ᱨᱩᱣᱟᱹᱲ ᱟᱠᱟᱱᱟ ᱵᱤᱱ, ᱢᱟᱥᱮ ᱞᱟᱹᱭ ᱜᱚᱫ ᱵᱤᱱ ᱚᱱᱟ ᱤᱱᱟᱹ ᱪᱟᱞᱟᱣ ᱦᱤᱞᱳᱜ ᱠᱷᱚᱡ᱾ ᱪᱟᱞᱟᱣ ᱮᱱᱟᱵᱤᱱ, ᱥᱮᱴᱮᱨ ᱮᱱᱟᱵᱤᱱ ᱚᱠᱟᱨᱮ? ᱵᱟᱹᱨᱯᱟᱫᱟ᱾ ᱛᱟᱯᱚᱨᱮ? ᱵᱟᱹᱨᱯᱟᱫᱟ ᱠᱷᱚᱱ ᱵᱟᱝᱨᱤᱯᱚᱥᱤ᱾ ᱵᱟᱝᱨᱤᱯᱚᱥᱤ ᱠᱷᱚᱱ ᱨᱤᱡᱟᱨᱵᱷ ᱚᱴᱳ ᱛᱟᱞᱮ ᱦᱮᱡ ᱮᱱᱟ᱾ ᱡᱟᱦᱟᱱᱟᱜ ᱰᱮᱱᱥ ᱜᱨᱩᱯ, ᱡᱟᱦᱟᱱᱟᱜ ᱟᱯᱰᱮᱴ ᱮᱢ ᱦᱩᱭ ᱞᱮᱱ ᱜᱮᱭᱟ᱾ ᱪᱟᱞᱟᱣ ᱮᱱᱟ᱾ ᱚᱱᱟ ᱫᱚ 14 ᱛᱟᱹᱨᱤᱠᱷᱟᱜ ᱠᱟᱛᱷᱟ᱾ 14 ᱛᱟᱹᱨᱤᱠᱷᱟᱜ ᱠᱟᱛᱷᱟ᱾ ᱪᱟᱞᱟᱣ ᱮᱱᱟᱞᱮ ᱵᱤᱥᱩᱭ ᱢᱚᱲᱫᱟ᱾ ᱟᱪᱪᱷᱟ, ᱵᱤᱥᱩᱭ ᱢᱚᱲᱫᱟ ᱨᱮ ᱯᱨᱳᱜᱨᱟᱢ ᱠᱮᱜᱼᱟ ᱞᱮ᱾ ᱚᱸᱰᱮ ᱯᱷᱮᱱ ᱠᱚ ᱥᱟᱞᱟᱜ ᱧᱟᱯᱟᱢ ᱦᱩᱭ ᱞᱮᱱᱟ, ᱟᱹᱰᱤ ᱠᱩᱥᱤ ᱵᱩᱡᱷᱟᱹᱣ ᱮᱱᱟ ᱡᱮ ᱟᱵᱚᱨᱮᱱ ᱯᱷᱮᱢᱤᱞᱤ ᱨᱮᱱ ᱢᱮᱱᱟᱜ ᱟᱠᱟᱫ ᱠᱚᱣᱟ ᱚᱱᱛᱮ ᱨᱮᱦᱚᱸ ᱛᱟᱵᱚᱱ᱾ ᱟᱪᱪᱷᱟ, ᱟᱪᱪᱷᱟ᱾ ᱩᱱᱠᱩ ᱠᱚ ᱥᱟᱞᱟᱜ ᱧᱟᱯᱟᱢ ᱦᱩᱭ ᱞᱮᱱᱟ, ᱟᱹᱰᱤ ᱢᱚᱡᱟ ᱢᱚᱥᱛᱤ ᱦᱩᱭᱱᱟ᱾ ᱫᱮᱱ ᱚᱸᱰᱮ ᱠᱷᱚᱱ ᱞᱮ ᱦᱮᱡ ᱮᱱᱟ, 15 ᱛᱟᱹᱨᱤᱠᱷ ᱦᱤᱞᱳᱜ ᱫᱚ ᱵᱷᱟᱛ ᱪᱷᱚᱛᱚᱨ ᱞᱮ ᱛᱟᱦᱮᱸᱭᱮᱱᱟ᱾ ᱵᱷᱟᱛ ᱪᱷᱚᱛᱚᱨ᱾ ᱦᱳᱭ, ᱦᱳᱭ᱾ ᱨᱚᱡᱚ᱾ ᱰᱷᱤᱞᱣᱟᱝ ᱮᱱᱟᱞᱮ ᱚᱸᱰᱮ᱾ ᱟᱪᱪᱷᱟ, ᱵᱷᱟᱛ ᱪᱷᱚᱛᱚᱨ᱾ ᱵᱷᱟᱛ ᱪᱷᱚᱛᱚᱨ ᱨᱮ ᱚᱸᱰᱮ ᱯᱮᱲᱟ ᱚᱲᱟᱜ ᱢᱮᱱᱟᱜᱼᱟ᱾ ᱰᱷᱤᱞᱣᱟᱝ ᱮᱱᱟᱞᱮ᱾ ᱰᱷᱤᱞᱣᱟᱝ ᱮᱱᱟᱞᱮ, ᱰᱟᱹᱝᱨᱤ ᱡᱤᱞ ᱞᱮ ᱥᱚᱲᱮ ᱠᱮᱜᱼᱟ, ᱥᱩᱠᱨᱤ ᱡᱤᱞ ᱞᱮ ᱯᱤᱴᱷᱟᱹ ᱠᱮᱜᱼᱟ, ᱥᱤᱢ ᱞᱟᱡ ᱚᱱᱟ ᱜᱩᱵᱨᱤ ᱛᱮᱫ ᱫᱚᱞᱮ ᱪᱤᱠᱟᱹ ᱠᱮᱜᱼᱟ ᱜᱚ? ᱚᱱᱟ ᱦᱚᱸ ᱚᱱᱠᱟ ᱜᱮ ᱞᱟᱹᱭ ᱢᱮᱥᱮ᱾ ᱚ ᱦᱚᱸ, ᱦᱳᱭ, ᱚᱱᱟ ᱦᱚᱸᱞᱮ ᱚᱱᱠᱟ ᱠᱮᱫ ᱜᱮ᱾ ᱡᱟ ᱵᱮ ᱢᱤᱫᱴᱟᱝ ᱟᱭᱴᱮᱢ ᱵᱮᱱᱟᱣ ᱦᱩᱭ ᱞᱮᱱᱟ, ᱡᱚᱢ ᱦᱩᱭᱱᱟ᱾ ᱟᱪᱪᱷᱟ, ᱴᱷᱤᱠ ᱜᱮᱭᱟ᱾ 15 ᱪᱟᱵᱟᱭᱮᱱᱟ, 16᱾ 15 ᱪᱟᱵᱟᱭᱮᱱᱟ, 15 ᱛᱟᱹᱨᱤᱠᱷ ᱧᱤᱫᱟᱹ ᱚᱱᱛᱮ ᱨᱮᱜᱮ ᱨᱟᱫᱷᱟ ᱠᱚ ᱢᱮᱛᱟᱜᱼᱟ᱾ ᱨᱟᱫᱷᱟ᱾ ᱚᱱᱛᱮ ᱢᱚᱲᱫᱟ ᱥᱮᱱ ᱨᱮᱜᱮ ᱨᱟᱫᱷᱟ᱾ ᱨᱟᱫᱷᱟ᱾ ᱨᱟᱫᱷᱟ ᱞᱮ ᱪᱟᱞᱟᱣᱱᱟ, ᱨᱟᱫᱷᱟ ᱟᱹᱛᱩ ᱧᱩᱛᱩᱢ ᱨᱟᱫᱷᱟ, ᱵᱟᱠᱷᱟᱱ ᱫᱚ ᱱᱟᱦᱟᱜ ᱚᱱᱟ ᱨᱟᱫᱷᱟ ᱠᱨᱤᱥᱱᱚ ᱚᱱᱟ ᱫᱚ ᱵᱟᱝ᱾ ᱨᱟᱫᱷᱟ ᱱᱚᱜᱚᱨ ᱪᱮ? ᱦᱳᱭ, ᱨᱟᱫᱷᱟ ᱱᱚᱜᱚᱨ, ᱛᱚ ᱥᱟᱱᱛᱟᱲ ᱛᱮᱫᱚ ᱨᱟᱫᱷᱟ ᱵᱚ ᱢᱮᱛᱟᱜ ᱠᱟᱱᱟ᱾ ᱦᱳᱭ᱾ ᱚᱸᱰᱮ ᱞᱮ ᱪᱟᱞᱟᱣᱮᱱᱟ, ᱚᱸᱰᱮ ᱦᱚᱸ ᱱᱟᱯᱟᱭ, ᱚᱸᱰᱮ ᱦᱚᱸ ᱯᱷᱮᱱ ᱞᱤᱧ ᱧᱟᱢ ᱠᱮᱫ ᱠᱚᱣᱟ᱾ ᱟᱪᱪᱷᱟ᱾ ᱚᱸᱰᱮ ᱱᱚᱝᱠᱟᱱ ᱯᱷᱮᱱ ᱞᱤᱧ ᱧᱟᱢ ᱠᱮᱫ ᱠᱚᱣᱟ, ᱡᱟᱦᱟᱸ ᱠᱤ ᱨᱚᱯᱚᱲ ᱢᱟ ᱨᱚᱯᱚᱲ, ᱩᱱᱠᱩ ᱠᱚ ᱢᱮᱱ ᱠᱮᱜᱼᱟ, "ᱪᱚᱞᱚ ᱟᱞᱮ ᱚᱲᱟᱜ ᱫᱷᱟᱹᱵᱤᱡ ᱪᱟᱞᱟᱜ ᱵᱤᱱ, ᱟᱪᱪᱷᱟ᱾ ᱟᱞᱮ ᱚᱲᱟᱜ ᱨᱮ ᱫᱩᱲᱩᱵ᱾" ᱚᱱᱠᱟ ᱠᱚ ᱢᱮᱱᱮᱜᱼᱟ, "ᱪᱚᱞᱚ ᱟᱞᱮ ᱚᱲᱟᱜ, ᱥᱩᱨ ᱜᱮᱭᱟ, ᱥᱩᱨ ᱜᱮᱭᱟ, ᱥᱩᱨ ᱜᱮᱭᱟ᱾" ᱮᱭ ᱥᱟᱢᱱᱮ ᱟᱪᱷᱮ᱾ ᱮᱭ ᱥᱟᱢᱱᱮ ᱟᱪᱷᱮ᱾ ᱦᱮᱸ᱾ ᱪᱟᱞᱟᱣ ᱵᱤᱫᱟᱹᱞ ᱛᱮᱫᱚ ᱞᱮᱯᱲᱟ 1 ᱠᱤᱞᱳᱢᱤᱴᱟᱨ ᱜᱟᱱᱤᱧ ᱪᱟᱞᱟᱣᱮᱱ ᱞᱮᱠᱟᱧ ᱵᱩᱡᱷᱟᱹᱣ ᱠᱮᱜᱼᱟ᱾ ᱤᱥ, 1 ᱠᱤᱞᱳᱢᱤᱴᱟᱨ ᱜᱟᱱ ᱢᱮ ᱥᱩᱨ ᱟᱪᱷᱮ ᱟᱪᱷᱮ ᱞᱟᱹᱭ ᱠᱟᱛᱮ ᱤᱫᱤ᱾ ᱤᱫᱤ, ᱦᱮᱸ᱾ ᱟᱪᱪᱷᱟ᱾ ᱟᱪᱪᱷᱟ, ᱚᱸᱰᱮ ᱞᱤᱧ ᱪᱟᱞᱟᱣᱮᱱᱟ᱾ ᱟᱠᱚ ᱡᱩᱫᱤ ᱠᱚ ᱞᱟᱹᱭ ᱠᱮᱭᱟ ᱡᱷᱟᱞ ᱟᱪᱷᱤ, ᱵᱟᱹᱵᱤᱱ ᱪᱟᱞᱟᱣ ᱵᱟᱹᱞᱤᱧ ᱪᱟᱞᱟᱣ ᱠᱚᱜᱼᱟ᱾ ᱚᱱᱟ ᱠᱷᱟᱹᱛᱤᱨ ᱥᱩᱨ ᱟᱪᱷᱤ ᱠᱚ ᱞᱟᱹᱭᱮᱜᱼᱟ᱾ ᱞᱟᱹᱭ ᱠᱮᱜᱼᱟ ᱟᱫᱚ᱾ ᱢᱮᱱᱠᱷᱟᱱ ᱚᱸᱰᱮ ᱢᱤᱫᱴᱟᱝ ᱫᱩᱠ ᱨᱮᱱᱟᱜ ᱠᱟᱛᱷᱟ᱾ ᱫᱩᱠ ᱨᱮᱱᱟᱜ ᱠᱟᱛᱷᱟ, ᱩᱱᱤ ᱢᱮᱱᱮᱡᱟᱨ ᱡᱟᱦᱟᱸᱭ ᱛᱟᱞᱮ ᱱᱟᱦᱟᱜ, ᱰᱮᱱᱥ ᱠᱞᱟᱵᱽ ᱨᱤᱱᱤᱡ ᱢᱮᱱᱮᱡᱟᱨ ᱡᱟᱦᱟᱸᱭ, ᱩᱱᱤ ᱨᱩᱣᱟᱹᱭᱮᱱᱟᱭ᱾ ᱟᱪᱪᱷᱟ᱾ ᱨᱩᱣᱟᱹᱭᱮᱱᱟᱭ ᱢᱮᱱᱟ, "ᱟᱨ ᱱᱚᱛᱮ ᱵᱟᱵᱚ ᱯᱨᱳᱜᱨᱟᱢ ᱫᱟᱲᱮᱭᱟᱜᱼᱟ, ᱪᱚᱞᱚ ᱚᱲᱟᱜ ᱵᱚ ᱨᱩᱣᱟᱹᱲᱟ᱾" ᱞᱟᱥᱴ ᱨᱮ ᱚᱱᱛᱮ ᱨᱮ ᱟᱹᱰᱤᱜᱟᱱ ᱯᱨᱳᱜᱨᱟᱢ ᱛᱟᱦᱮᱸ ᱠᱟᱱ ᱜᱮᱭᱟ, ᱡᱟᱦᱟᱸ ᱠᱤ ᱟᱵᱚ ᱠᱚᱢᱮᱱᱴ ᱨᱮ ᱦᱮᱡ ᱞᱮᱱᱟ ᱱᱚᱣᱟ ᱪᱮᱫ, ᱯᱟᱹᱛᱤᱡᱷᱟᱹᱨᱤ ᱠᱚᱨᱮᱱᱟᱜ, ᱚᱱᱟ ᱠᱚᱨᱮ ᱵᱟᱞᱮ ᱯᱨᱳᱜᱨᱟᱢ ᱫᱟᱲᱮᱭᱟᱫᱟ, ᱥᱚᱡᱷᱮ ᱚᱲᱟᱜ ᱛᱮᱞᱮ ᱦᱮᱡ ᱮᱱᱟ ᱵᱟᱝᱨᱤᱯᱚᱥᱤ᱾ 15 ᱧᱤᱫᱟᱹ ᱫᱚᱯᱮ 15 ᱧᱤᱫᱟᱹ ᱫᱚᱞᱮ ᱯᱨᱳᱜᱨᱟᱢ ᱠᱮᱫ ᱛᱮ 16 ᱥᱮᱛᱟᱜ ᱫᱚᱞᱮ ᱩᱴᱷᱟᱹᱣ ᱦᱮᱡ ᱩᱛᱟᱹᱨ ᱮᱱᱟ᱾ ᱟᱪᱪᱷᱟ, ᱟᱪᱪᱷᱟ᱾ ᱡᱮᱦᱮᱛᱩ ᱚᱱᱛᱮ ᱨᱮ ᱩᱱᱤ ᱚᱲᱟᱜ ᱛᱮ? ᱦᱳᱭ, ᱚᱲᱟᱜ ᱢᱟᱱᱮ ᱱᱟᱦᱟᱜ ᱚᱱᱟ ᱡᱟᱦᱟᱸ ᱨᱮ ᱱᱟᱦᱟᱜ ᱰᱮᱱᱥ ᱠᱞᱟᱵᱽ ᱮ ᱵᱮᱱᱟᱣ ᱟᱠᱟᱫᱼᱟ ᱩᱱᱤ ᱢᱟᱹᱞᱤᱠ ᱱᱟᱦᱟᱜ ᱡᱟᱦᱟᱸᱭ ᱢᱮᱱᱮᱡᱟᱨ ᱛᱟᱞᱮ, ᱩᱱᱠᱩ ᱚᱲᱟᱜ ᱛᱮᱞᱮ ᱨᱩᱣᱟᱹᱲ ᱦᱮᱡ ᱮᱱᱟ᱾ ᱟᱪᱪᱷᱟ᱾ 16 ᱛᱟᱹᱨᱤᱠᱷ ᱧᱤᱫᱟᱹ ᱵᱩᱨᱩ ᱠᱚᱪᱟ ᱢᱮᱱᱫᱚ ᱩᱯᱩᱨ ᱵᱮᱰᱟ᱾ ᱟᱪᱪᱷᱟ᱾ ᱢᱮᱱ ᱠᱮᱜᱼᱟ, "ᱫᱩ ᱟᱯᱮ ᱜᱮ ᱛᱟᱵᱚᱱ ᱪᱟᱞᱟᱜ ᱯᱮ, ᱤᱧ ᱫᱚᱧ ᱨᱩᱣᱟᱹᱜ ᱠᱟᱱᱟ᱾" ᱚᱸᱰᱮ 10,000 ᱯᱨᱟᱭᱤᱡᱽ ᱠᱚ ᱫᱚᱦᱚ ᱟᱠᱟᱫ ᱛᱟᱦᱮᱸᱫ, ᱚᱸᱰᱮ ᱞᱮ ᱥᱚᱵᱚᱜ ᱥᱮᱴᱮᱨ ᱮᱱᱟ᱾ ᱚᱸᱰᱮ ᱞᱮ ᱥᱚᱵᱚᱜ ᱥᱮᱴᱮᱨ ᱮᱱᱟ, ᱚᱸᱰᱮ ᱞᱮ ᱯᱨᱳᱜᱨᱟᱢ ᱠᱮᱜᱼᱟ᱾ ᱚᱸᱰᱮ ᱦᱚᱸ ᱱᱟᱯᱟᱭ ᱜᱮ ᱯᱨᱳᱜᱨᱟᱢ ᱦᱩᱭᱱᱟ᱾ ᱡᱟᱵᱷᱤ ᱚᱱᱛᱮ ᱢᱟ ᱱᱮᱴᱣᱟᱨᱠ ᱠᱚ ᱱᱟᱦᱟᱜ ᱵᱟᱭ ᱧᱟᱢ ᱴᱷᱤᱠᱟ, ᱚᱱᱟ ᱠᱷᱟᱹᱛᱤᱨ ᱚᱱᱛᱮ ᱫᱚ ᱵᱟᱠᱚ ᱪᱤᱱᱦᱟᱹᱣ ᱞᱮᱫ ᱞᱤᱧᱟ᱾ ᱵᱟᱠᱚ ᱪᱤᱱᱦᱟᱹᱣ ᱞᱮᱫ ᱞᱤᱧᱟ, ᱡᱟᱵᱷᱤ ᱵᱟᱠᱚ ᱪᱤᱱᱦᱟᱹᱣ ᱞᱮᱫ ᱞᱤᱧ ᱨᱮᱦᱚᱸ ᱯᱨᱟᱭᱤᱡᱽ ᱫᱚ ᱵᱷᱟᱹᱜᱤ ᱜᱮ ᱧᱟᱢ ᱮᱱᱟ᱾ ᱟᱪᱪᱷᱟ᱾ ᱯᱨᱟᱭᱤᱡᱽ ᱵᱷᱟᱹᱜᱤ ᱜᱮ ᱧᱟᱢ ᱮᱱᱟ᱾ ᱚᱸᱰᱮ ᱠᱷᱚᱱ ᱛᱤᱱᱟᱹᱜ ᱛᱟᱹᱨᱤᱠᱷ? 16 ᱞᱟᱝ ᱞᱟᱹᱭ ᱠᱮᱜᱼᱟ᱾ ᱦᱳᱭ᱾ ᱥᱮᱛᱟᱜ ᱮᱱᱟ 17, 17 ᱛᱟᱹᱨᱤᱠᱷ ᱚᱱᱠᱟ ᱜᱮ ᱟᱨ ᱢᱤᱫ ᱴᱷᱮᱱ ᱞᱮ ᱪᱟᱞᱟᱣᱮᱱᱟ, ᱪᱟᱯᱚᱰᱤ ᱠᱚ ᱢᱮᱛᱟᱜᱼᱟ᱾ ᱦᱳᱭ᱾ ᱚᱱᱟ ᱫᱚ ᱵᱚᱲᱜᱟ ᱯᱚᱧᱪᱟᱭᱮᱛ ᱨᱮ ᱯᱟᱲᱟᱜ ᱠᱟᱱᱟ᱾ ᱦᱚᱸ, ᱚᱱᱟ ᱫᱚ ᱟᱞᱮ ᱯᱚᱧᱪᱟᱭᱮᱛ ᱜᱮ ᱯᱟᱲᱟᱜ ᱠᱟᱱᱟ᱾ ᱚᱸᱰᱮ ᱞᱮ ᱪᱟᱞᱟᱣᱮᱱᱟ᱾ ᱚᱸᱰᱮ ᱞᱮ ᱪᱟᱞᱟᱣᱮᱱᱟ, ᱚᱸᱰᱮ ᱦᱚᱸ ᱵᱷᱟᱹᱜᱤ ᱯᱨᱟᱭᱤᱡᱽ ᱜᱮ, ᱯᱷᱟᱥᱴ ᱯᱨᱟᱭᱤᱡᱽ ᱜᱮ ᱦᱟᱵᱚᱲ ᱦᱩᱭᱱᱟ ᱚᱵᱚᱥᱥᱳᱭ ᱚᱱᱠᱟ ᱫᱚ᱾ ᱟᱨ ᱚᱸᱰᱮ ᱫᱚ ᱱᱚᱝᱠᱟ ᱠᱮᱫ ᱞᱮᱭᱟ ᱠᱚ ᱩᱱᱠᱩ ᱡᱟᱦᱟᱸᱭ ᱱᱟᱜ ᱟᱵᱚᱨᱮᱱ ᱯᱷᱮᱢᱤᱞᱤ ᱦᱚᱲ ᱛᱟᱵᱚᱱ, ᱡᱟᱠᱤ ᱟᱵᱚᱨᱮᱱ ᱵᱷᱤᱭᱩᱣᱟᱨᱥ ᱠᱚ, ᱯᱷᱮᱱ ᱠᱚᱠᱚ ᱧᱟᱯᱟᱢ ᱮᱱᱟ, ᱤᱫᱤ ᱠᱮᱫ ᱞᱮᱭᱟ ᱠᱚ, ᱢᱟᱱᱮ ᱟᱞᱮ ᱰᱮᱱᱥ ᱠᱞᱟᱵᱽ ᱨᱮᱱ ᱡᱟᱦᱟᱸ ᱛᱤᱱᱟᱹᱜ ᱜᱤᱫᱽᱨᱟᱹ ᱜᱮ ᱪᱟᱞᱟᱣ ᱞᱮᱱᱟ, ᱛᱤᱱᱟᱹᱜ, 12 ᱡᱚᱱ ᱥᱮ? ᱦᱳᱭ, 12 ᱡᱚᱱ ᱦᱩᱭᱩᱜᱼᱟ᱾ 12 ᱡᱚᱱ ᱞᱮ ᱪᱟᱞᱟᱣ ᱞᱮᱱᱟ᱾ ᱦᱳᱭ, ᱦᱳᱭ᱾ 12 ᱡᱚᱱ ᱡᱟᱠ ᱚᱸᱰᱮ ᱡᱤᱞ ᱩᱛᱩ ᱯᱟᱛᱲᱟ ᱫᱟᱠᱟ ᱡᱚᱢ ᱠᱟᱛᱮᱱ ᱠᱚ ᱵᱷᱮᱡᱟ ᱠᱮᱫ ᱞᱮᱭᱟ᱾ ᱚᱸᱰᱮ ᱠᱷᱚᱱ ᱞᱤᱧ ᱦᱮᱡ ᱮᱱᱟ ᱚᱲᱟᱜ᱾ ᱚᱲᱟᱜ ᱠᱷᱚᱱ ᱯᱚᱯᱩ ᱫᱟᱫᱟᱭ ᱯᱷᱳᱱ ᱟᱫ ᱞᱤᱧᱟ, ᱟᱵᱚ ᱡᱟᱦᱟᱸ ᱟᱥᱤᱠ ᱯᱨᱚᱰᱟᱠᱥᱚᱱ᱾ ᱯᱚᱯᱩ ᱫᱟᱫᱟᱭ ᱯᱷᱳᱱ ᱟᱫ ᱞᱤᱧᱟ, ᱚᱸᱰᱮ ᱞᱤᱧ ᱪᱟᱞᱟᱣᱮᱱᱟ᱾ ᱚᱸᱰᱮ ᱛᱤᱱᱟᱹᱜ ᱵᱟᱨᱥᱤᱧ ᱥᱮ ᱯᱮ ᱫᱤᱱ ᱡᱟᱦᱟᱸ ᱞᱤᱧ ᱥᱩᱴᱤᱝ ᱠᱮᱜᱼᱟ, ᱩᱱᱟᱹᱜ ᱵᱟᱹᱧ ᱩᱭᱦᱟᱹᱨᱮᱜᱼᱟ, ᱡᱮᱦᱮᱛᱩ ᱡᱷᱟᱹᱞ ᱨᱮᱱᱟᱜ ᱠᱟᱛᱷᱟ ᱠᱟᱱᱟ ᱥᱮ᱾ ᱚᱸᱰᱮ ᱞᱤᱧ ᱥᱩᱴᱤᱝ ᱧᱚᱜ ᱠᱮᱜᱼᱟ, ᱚᱸᱰᱮ ᱞᱤᱧ ᱥᱩᱴᱤᱝ ᱠᱮᱜᱼᱟ, ᱵᱟᱨᱥᱤᱧ ᱥᱮ ᱯᱮ ᱫᱤᱱ ᱞᱤᱧ ᱛᱟᱦᱮᱸᱭᱮᱱᱟ᱾ ᱚᱸᱰᱮ ᱞᱤᱧ ᱥᱩᱴᱤᱝ ᱵᱟᱲᱟ ᱠᱟᱛᱮᱫ ᱚᱲᱟᱜ ᱞᱤᱧ ᱦᱮᱡ ᱮᱱᱟ᱾ ᱚᱲᱟᱜ ᱦᱮᱡ ᱮᱱᱟ, ᱚᱱᱟ ᱟᱥᱤᱠ ᱯᱨᱚᱰᱟᱠᱥᱚᱱ ᱨᱮ ᱛᱤᱱᱟᱹᱜ ᱜᱟᱱ ᱪᱚᱝ ᱞᱮ ᱵᱷᱤᱰᱤᱭᱳ ᱞᱮ ᱵᱮᱱᱟᱣ ᱵᱟᱲᱟ ᱠᱮᱜᱼᱟ᱾ ᱚᱸᱰᱮ ᱠᱷᱚᱱ ᱦᱮᱡ ᱠᱟᱛᱮᱱ ᱫᱚ ᱠᱷᱮᱨᱣᱟᱲ ᱠᱚᱢᱮᱰᱤ ᱞᱤᱧ ᱪᱟᱞᱟᱣᱮᱱᱟ, ᱥᱟᱸᱜᱮ ᱥᱟᱝ ᱚᱸᱰᱮ ᱠᱷᱚᱱ ᱜᱮ᱾ ᱦᱳᱭ᱾ ᱠᱷᱮᱨᱣᱟᱲ ᱠᱚᱢᱮᱰᱤ ᱞᱤᱧ ᱪᱟᱞᱟᱣᱮᱱᱟ᱾ ᱠᱷᱮᱨᱣᱟᱲ ᱠᱚᱢᱮᱰᱤ ᱨᱮ ᱢᱤᱫᱴᱟᱝ ᱜᱮ ᱚᱸᱰᱮ ᱫᱚ ᱥᱴᱳᱨᱤ ᱵᱚ ᱠᱚᱨᱟᱣ ᱞᱮᱫ᱾ ᱫᱟᱜ ᱠᱮᱜᱼᱟᱭ, ᱫᱟᱜ ᱠᱮᱜᱼᱟᱭ, ᱚᱱᱟ ᱤᱫᱤ ᱠᱟᱛᱮᱱ ᱯᱨᱚᱵᱞᱮᱢ ᱦᱩᱭᱱᱟ᱾ ᱚᱸᱰᱮ ᱠᱷᱮᱨᱣᱟᱲ ᱠᱚᱢᱮᱰᱤ ᱠᱷᱚᱱ ᱞᱤᱧ ᱦᱮᱡ ᱮᱱᱟ ᱚᱲᱟᱜ ᱛᱮ᱾ ᱚᱲᱟᱜ ᱠᱷᱚᱱ ᱫᱚ ᱚᱱᱮ ᱟᱵᱚ ᱵᱚ ᱠᱚᱱᱴᱟᱠᱴ ᱠᱮᱜᱼᱟ, ᱟᱨ ᱠᱚᱱᱴᱟᱠᱴ ᱯᱚᱨᱮ ᱢᱟ ᱱᱚᱜᱼᱚᱭ ᱨᱩᱣᱟᱹᱲ ᱦᱮᱡ ᱦᱩᱭ ᱠᱟᱱᱟ᱾ ᱟᱫᱚ ᱤᱱᱟᱹᱜ ᱜᱮ 10 ᱫᱤᱱ ᱨᱮᱱᱟᱜ ᱪᱟᱵᱟ ᱠᱮᱜᱼᱟᱹᱧ᱾ ᱟᱪᱪᱷᱟ, 10 ᱫᱤᱱ ᱢᱟᱱᱮ 10 ᱵᱚᱪᱷᱚᱨ ᱫᱚ ᱱᱤᱝᱠᱟᱹ ᱛᱮᱜᱮ ᱟᱸᱜᱟᱭᱮᱱᱟ᱾ ᱟᱸᱜᱟᱭᱮᱱᱟ᱾ ᱦᱮᱸ? ᱯᱚᱞᱚᱢ ᱮᱱᱟ᱾ ᱮᱱᱮᱡ ᱥᱮᱨᱮᱧ ᱠᱚᱢᱮᱰᱤ ᱠᱚ ᱤᱭᱟᱹ ᱠᱚᱛᱮ ᱜᱮ ᱪᱟᱵᱟ᱾ ᱮᱢᱟᱱ ᱛᱮᱢᱟᱱ ᱫᱟᱬᱟ ᱵᱟᱲᱟ ᱠᱟᱛᱮ᱾ ᱚᱲᱟᱜ ᱨᱮᱵᱤᱱ ᱵᱟᱥᱟ ᱞᱮᱱᱟ ᱛᱤᱱᱟᱹᱜ ᱫᱤᱱ? ᱚᱲᱟᱜ ᱨᱮᱫᱚ ᱵᱟᱝ ᱫᱚ ᱢᱤᱫ ᱫᱤᱱ ᱞᱤᱧ ᱵᱟᱥᱟ ᱞᱮᱱᱟ᱾ ᱢᱤᱫ ᱫᱤᱱ ᱪᱮᱦᱨᱟ ᱧᱚᱜ ᱛᱮᱫᱚ ᱞᱟᱝ ᱵᱟᱥᱟ ᱞᱮᱱᱟ᱾ ᱦᱳᱭ, ᱢᱤᱫ ᱫᱤᱱ᱾ ᱢᱤᱫ ᱫᱤᱱ ᱜᱮ? ᱢᱤᱫ ᱫᱤᱱ ᱵᱟ? ᱢᱤᱫ ᱫᱤᱱ ᱜᱮ ᱪᱮᱦᱨᱟ ᱧᱚᱜ ᱛᱮᱫᱚ ᱵᱟᱥᱟ ᱦᱩᱭ ᱞᱮᱱᱟ᱾ ᱢᱤᱫ ᱫᱤᱱ ᱵᱤᱱ ᱵᱟᱪᱷᱟ ᱟᱠᱟᱱᱟ? ᱦᱳᱭ, ᱵᱟᱥᱟᱭᱮᱱᱟᱞᱤᱧ᱾ ᱟᱪᱪᱷᱟ, ᱢᱤᱫ ᱫᱤᱱ ᱵᱟᱥᱟ ᱠᱟᱛᱮ ᱛᱟᱯᱚᱨᱮ ᱫᱚᱥᱟᱨ ᱠᱷᱟᱱ ᱜᱮᱵᱤᱱ ᱦᱮᱡ ᱮᱱᱟ? ᱦᱮᱡ ᱮᱱᱟᱞᱤᱧ᱾ ᱫᱚᱥᱟᱨ ᱢᱮᱱᱫᱚ 10 ᱵᱚᱪᱷᱚᱨ ᱛᱟᱭᱚᱢ ᱦᱟᱸᱜ ᱡᱟᱦᱟᱸ ᱫᱚᱥᱟᱨ ᱵᱚᱱ ᱢᱮᱛᱟᱜ ᱠᱟᱱᱟ, ᱚᱱᱟ ᱫᱚ ᱦᱟᱸᱜ ᱱᱚᱜᱼᱚᱭ ᱛᱮᱦᱮᱧᱟᱜ ᱵᱚᱪᱷᱚᱨ᱾ ᱦᱳᱭ, ᱛᱮᱦᱮᱧᱟᱜ ᱵᱚᱪᱷᱚᱨ᱾ ᱛᱮᱦᱮᱧᱟᱜ ᱵᱚᱪᱷᱚᱨ ᱛᱮ ᱱᱚᱜᱼᱚᱭ ᱵᱮᱜᱽ ᱠᱚᱠᱤᱱ ᱜᱚᱜ ᱠᱟᱣᱱᱟ, ᱱᱚᱜᱼᱚᱭ ᱥᱮᱴᱮᱨ ᱩᱛᱟᱹᱨ ᱟᱠᱟᱱᱟ ᱠᱤᱱ ᱱᱤᱛᱚᱜ ᱫᱚ᱾ ᱱᱚᱜᱼᱚᱭ ᱜᱟᱹᱰᱤ ᱠᱷᱚᱡ ᱡᱟᱥᱴ ᱤᱧ ᱟᱬᱜᱚ ᱠᱟᱜ ᱠᱤᱱᱟ᱾ ᱦᱳᱭ᱾ ᱛᱟᱯᱚᱨᱮᱧ ᱞᱟᱹᱭᱟ ᱦᱟᱯᱮᱧ ᱠᱩᱞᱤ ᱧᱚᱜ ᱞᱮᱠᱤᱱ ᱜᱮ, ᱛᱟᱯᱚᱨᱮ ᱚᱲᱟᱜ ᱤᱧ ᱵᱚᱞᱚ ᱦᱚᱪᱚ ᱟᱠᱤᱱᱟ, ᱵᱟᱠᱷᱟᱡ ᱫᱚ ᱵᱟᱹᱧ, ᱯᱟᱞᱮ ᱢᱚᱰᱚᱨ ᱠᱟᱛᱮᱫ ᱠᱤᱱ ᱦᱮᱡ ᱠᱚᱜᱼᱟ᱾ ᱯᱩᱞᱤᱥ ᱠᱚ ᱦᱤᱡᱩᱜᱼᱟ ᱱᱚᱰᱮ, ᱤᱧ ᱠᱚ ᱥᱟᱵᱤᱧᱟ᱾ ᱦᱳᱭ, ᱦᱳᱭ, ᱦᱳᱭ᱾ ᱦᱮᱸ, ᱟᱪᱪᱷᱟ, ᱪᱷᱟᱲᱚ᱾ ᱱᱤᱛ ᱡᱮ ᱱᱚᱜᱼᱚᱭ ᱵᱚᱱ ᱨᱚᱯᱚᱲ ᱮᱱᱟ, ᱱᱚᱣᱟ ᱨᱮᱠᱚᱨᱰᱤᱝ ᱮᱱᱟ, ᱱᱚᱣᱟ ᱢᱟᱧ ᱟᱲᱟᱜᱟ᱾ ᱛᱚ ᱵᱟᱲᱟᱭᱮᱱᱟ, ᱵᱟᱹᱵᱤᱱ ᱢᱚᱰᱚᱨ ᱠᱟᱜ ᱠᱚᱣᱟ᱾ ᱵᱟᱹᱞᱤᱧ ᱢᱚᱰᱚᱨ ᱠᱟᱜ ᱠᱚᱣᱟ᱾ ᱵᱟᱠᱷᱟᱱ ᱢᱟᱵᱤᱱ ᱞᱟᱹᱭ ᱠᱮᱭᱟ ᱡᱮ 21 ᱛᱟᱹᱨᱤᱠᱷ ᱫᱚ ᱢᱤᱫ ᱦᱚᱲ ᱞᱤᱧ ᱜᱚᱡ ᱦᱚᱴᱚ ᱠᱟᱫᱮᱭᱟ᱾ ᱦᱳᱭ, ᱦᱳᱭ, ᱦᱳᱭ᱾ ᱞᱟᱹᱭ ᱯᱟᱨᱚᱢ ᱠᱮᱭᱟ ᱵᱤᱱ ᱥᱮ, ᱦᱳᱭ, ᱦᱳᱭ, ᱫᱷᱚᱨᱟ ᱧᱟᱢ ᱠᱚᱜᱼᱟ ᱵᱤᱱ᱾ ᱦᱮᱸ, ᱦᱮᱸ᱾ ᱡᱮ ᱵᱟᱹᱵᱤᱱ ᱞᱟᱹᱭ ᱞᱮᱜᱼᱟ, ᱵᱟᱹᱵᱤᱱ, ᱱᱤᱛ ᱫᱚ ᱚᱲᱟᱜ ᱵᱤᱱ ᱵᱚᱞᱚ ᱫᱟᱲᱮᱭᱟᱜᱼᱟ, ᱵᱚᱞᱚ ᱫᱟᱲᱮᱭᱟᱜᱼᱟ ᱞᱤᱧ᱾ ᱟᱪᱪᱷᱟ, ᱪᱷᱟᱲᱚ, ᱦᱟᱯᱮ, ᱦᱟᱯᱮ, ᱦᱟᱯᱮ᱾ ᱟᱹᱞᱤᱧ ᱢᱟ ᱪᱟᱞᱟᱣ ᱠᱟᱛᱮ ᱩᱱᱟᱹᱜ ᱜᱟᱱ ᱞᱤᱧ ᱠᱟᱹᱢᱤ ᱠᱮᱜᱼᱟ᱾ ᱟᱪᱪᱷᱟ, ᱟᱹᱵᱤᱱ ᱪᱮᱫ ᱵᱤᱱ ᱪᱤᱠᱟᱹᱭᱮᱫ ᱛᱟᱦᱮᱸᱫ? ᱟᱹᱞᱤᱧ? ᱢᱟ ᱚᱱᱟ ᱞᱟᱹᱭ ᱵᱤᱱ᱾ ᱟᱹᱞᱤᱧ ᱪᱮᱫ ᱞᱤᱧ ᱪᱤᱠᱟᱹᱭᱟ? ᱦᱳᱭ, ᱟᱹᱵᱤᱱ ᱪᱮᱫ ᱵᱤᱱ ᱪᱤᱠᱟᱹᱭᱮᱫ ᱛᱟᱦᱮᱸᱫ? ᱚᱲᱟᱜ ᱨᱮ ᱪᱮᱫ ᱵᱤᱱ ᱥᱟᱞᱟᱭᱮᱫ ᱛᱟᱦᱮᱸᱫ? ᱤᱭᱩᱴᱩᱵᱽ ᱵᱟᱹᱵᱤᱱ ᱧᱮᱞᱮᱫ? ᱤᱭᱩᱴᱩᱵᱽ? ᱦᱮᱸ᱾ ᱤᱭᱩᱴᱩᱵᱽ ᱚᱱᱠᱟ ᱢᱟᱞᱤᱧ ᱧᱮᱞᱮᱫ ᱛᱟᱦᱮᱸᱫ, ᱡᱟᱵᱤ ᱟᱹᱵᱤᱱᱟᱜ ᱥᱤᱝᱜᱮᱞᱟᱜ ᱵᱟᱨᱭᱟ ᱥᱮ ᱯᱮᱭᱟ ᱵᱷᱤᱰᱤᱭᱳ ᱞᱤᱧ ᱧᱮᱞ ᱞᱮᱜᱼᱟ᱾ ᱤᱱᱟᱹᱜ ᱜᱮᱞᱤᱧ ᱧᱟᱢᱟ᱾ ᱚᱱᱟ ᱢᱟ ᱢᱤᱫ ᱫᱤᱱ ᱨᱮᱵᱚ ᱥᱩᱴᱤᱝᱟ᱾ Blog video, blog video. Blog video ᱠᱚ ᱵᱟᱵᱤᱱ ᱧᱮᱞᱟ? ᱦᱮᱸ? ᱵᱞᱚᱜ ᱵᱷᱤᱰᱤᱭᱳ ᱢᱟ ᱵᱟᱹᱞᱤᱧ ᱧᱟᱢᱟ᱾ ᱧᱮᱞ ᱵᱤᱱ, ᱦᱮᱸ᱾ ᱵᱤ ᱥᱴᱩᱰᱤᱭᱳ ᱨᱮ ᱢᱤᱫᱴᱟᱝ ᱟᱲᱟᱜ ᱟᱠᱟᱱᱟ᱾ ᱟᱪᱪᱷᱟ᱾ ᱢᱤᱫᱴᱟᱝ ᱡᱟᱛᱨᱟ ᱥᱴᱟᱭᱤᱞ ᱠᱚᱢᱮᱰᱤ᱾ ᱟᱪᱪᱷᱟ᱾ ᱦᱮᱸ᱾ ᱚᱱᱟ ᱢᱤᱫ ᱫᱤᱱ ᱞᱤᱧ ᱠᱚᱨᱟᱣ ᱠᱮᱫᱟ᱾ ᱟᱪᱪᱷᱟ᱾ ᱟᱪᱪᱷᱟ᱾ ᱠᱟᱯᱟᱴ ᱵᱟᱨᱥᱤᱧ ᱤᱧ ᱵᱮᱱᱟᱣ ᱠᱮᱫᱟ᱾ ᱠᱟᱯᱟᱴ? ᱪᱮᱫ ᱠᱟᱯᱟᱴ? ᱚᱱᱮ ᱠᱟᱯᱟᱴ ᱢᱤᱫᱴᱟᱝ ᱤᱧ ᱞᱟᱴᱷᱟ ᱠᱟᱜᱼᱟ, ᱵᱟᱢ ᱧᱮᱞ ᱠᱟᱜᱼᱟ, ᱚᱸᱰᱮ ᱦᱟᱸᱜ ᱮᱢ ᱧᱮᱞ ᱫᱟᱲᱮᱭᱟᱜᱼᱟ᱾ ᱟᱪᱪᱷᱟ, ᱵᱷᱤᱛᱤᱨ ᱨᱮᱱᱟᱜ ᱠᱟᱯᱟᱴ, ᱚᱱᱟ ᱵᱷᱤᱰᱤᱭᱳᱢ ᱧᱟᱢ ᱫᱟᱲᱮᱭᱟᱜᱼᱟ, ᱵᱞᱚᱜᱥ ᱵᱷᱤᱰᱤᱭᱳ ᱨᱮ ᱦᱮᱱᱟᱜᱼᱟ᱾ ᱟᱪᱪᱷᱟ, ᱟᱪᱪᱷᱟ᱾ ᱚᱱᱟ 1 ᱰᱮ, 2 ᱰᱮ, ᱯᱩᱨᱟᱹ ᱵᱟᱨᱥᱤᱧ ᱤᱧ ᱵᱮᱱᱟᱣ ᱠᱮᱜᱼᱟ᱾ ᱠᱷᱩᱵ ᱡᱳᱨᱥᱳᱨᱮᱢ ᱪᱷᱩᱴᱟᱹᱣ ᱞᱮᱱᱟ᱾ 3 ᱫᱤᱱ ᱦᱩᱭᱱᱟ᱾ ᱦᱮᱸ? ᱨᱚᱡᱚ ᱢᱤᱫ ᱫᱤᱱ ᱞᱮ ᱢᱟᱱᱟᱣ ᱠᱮᱜᱼᱟ᱾ 15 ᱛᱟᱹᱨᱤᱠᱷ ᱦᱤᱞᱳᱜ ᱡᱟᱦᱟᱸ᱾ 15 ᱛᱟᱹᱨᱤᱠᱷ᱾ 14 ᱛᱟᱹᱨᱤᱠᱷ ᱟᱵᱚ ᱵᱚᱱ ᱢᱟᱱᱟᱣ ᱠᱮᱜᱼᱟ᱾ ᱚᱱᱟ ᱦᱚᱸ ᱯᱩᱨᱟᱹ ᱟᱲᱟᱜ ᱠᱟᱜ ᱟᱹᱧ, ᱚᱱᱟ ᱦᱚᱸ᱾ ᱨᱚᱡᱚ ᱢᱤᱫ ᱫᱤᱱ᱾ ᱦᱮᱸ? ᱤᱱᱟᱹ ᱯᱚᱨᱮ ᱠᱚᱢᱮᱰᱤ ᱞᱤᱧ ᱥᱩᱴᱤᱝ ᱠᱮᱜᱼᱟ᱾ ᱢᱤᱫ ᱫᱤᱱ᱾ ᱫᱨᱚᱯᱚᱫᱤ ᱢᱩᱨᱢᱩ ᱞᱮᱠᱟᱧ ᱵᱮᱱᱟᱜᱼᱟ᱾ ᱟᱪᱪᱷᱟ, ᱦᱚᱸ, ᱦᱚᱸ, ᱚᱱᱟ ᱢᱤᱫ ᱫᱤᱱ ᱚᱱᱟ ᱧᱮᱞ ᱟᱠᱟᱫ ᱟᱹᱧ᱾ ᱦᱮᱸ᱾ ᱟᱨ ᱢᱤᱫ ᱫᱤᱱ ᱟᱨᱦᱚᱸ ᱠᱚᱨᱚᱛᱟᱞᱮ ᱞᱮ ᱥᱩᱴᱤᱝ ᱠᱮᱜᱼᱟ᱾ ᱟᱪᱪᱷᱟ᱾ ᱠᱚᱨᱚᱛᱟᱞᱮ, ᱦᱚᱸ᱾ ᱴᱩᱝᱜᱽᱨᱩᱣᱟᱜ᱾ ᱦᱮᱸ, ᱴᱩᱝᱜᱽᱨᱩᱣᱟᱜ᱾ ᱴᱩᱝᱜᱽᱨᱩᱣᱟᱜ ᱡᱮ ᱰᱟᱺᱜᱩᱣᱟᱹ ᱠᱚᱲᱟ ᱥᱟᱵᱫᱷᱟᱱ᱾ ᱟᱪᱪᱷᱟ, ᱟᱯᱮ ᱫᱚ ᱢᱤᱫ ᱫᱤᱱ ᱨᱮ ᱢᱤᱫᱴᱟᱝ ᱥᱴᱳᱨᱤ ᱜᱮᱯᱮ ᱥᱩᱴᱤᱝ ᱫᱟᱲᱮᱭᱟᱜ ᱠᱟᱱ ᱛᱟᱦᱮᱸᱫ? ᱟᱞᱮ ᱫᱚ ᱚᱱᱠᱟ ᱨᱤᱠᱥ ᱵᱟᱞᱮ ᱦᱟᱛᱟᱣᱟ᱾ ᱫᱟᱜ ᱫᱤᱱ ᱥᱮ᱾ ᱟᱪᱪᱷᱟ᱾ ᱫᱟᱜᱟᱭ, ᱟᱫᱚ ᱢᱤᱫᱴᱟᱝ ᱜᱮᱞᱮ ᱠᱚᱨᱟᱣᱟ᱾ ᱟᱪᱪᱷᱟ᱾ ᱵᱩᱡᱷᱟᱹᱣ ᱥᱮ? ᱛᱟᱨᱯᱚᱨᱮ ᱤᱡ ᱠᱷᱟᱱ ᱫᱚ, ᱡᱩᱫᱤ ᱫᱟᱜ ᱜᱮᱭᱟ ᱢᱤᱫᱴᱟᱝ ᱯᱮ ᱠᱚᱨᱟᱣᱟ, ᱮᱸᱰᱮᱠᱷᱟᱱ ᱤᱡ ᱠᱷᱟᱱ ᱫᱚ ᱛᱤᱱᱟᱹᱜ ᱴᱤ ᱯᱮ ᱠᱚᱨᱟᱣᱟ? ᱟᱫᱷᱟ ᱞᱮ ᱠᱚᱨᱟᱣᱟ᱾ ᱟᱨ ᱤᱡ ᱠᱷᱟᱱ ᱫᱚ ᱟᱫᱷᱟ? ᱤᱡ ᱫᱚ HD ᱜᱮᱭᱟ ᱥᱮ᱾ ᱟᱪᱪᱷᱟ᱾ 4K ᱛᱮ᱾ ᱢᱟᱱᱮ ᱤᱡ ᱠᱳᱣᱟᱞᱤᱴᱤ ᱨᱮᱱᱟᱜ ᱫᱚ HD ᱜᱮ ᱠᱷᱟᱹᱛᱤᱨ ᱚᱱᱟ ᱡᱟᱹᱥᱛᱤ ᱠᱚᱨᱟᱣ ᱵᱟᱝ ᱜᱟᱱᱚᱜᱼᱟ᱾ ᱡᱩᱫᱤ 4K ᱛᱮ ᱤᱡ ᱚᱰᱚᱠᱚᱜ ᱠᱷᱟᱱ? ᱵᱟᱝ ᱜᱟᱱ ᱠᱚᱜᱼᱟ᱾ ᱵᱟᱝ ᱜᱟᱱ ᱠᱚᱜᱼᱟ᱾ ᱟᱪᱪᱷᱟ, ᱢᱚᱬᱮ ᱜᱚᱴᱟᱝ ᱦᱩᱭᱱᱟ᱾ ᱢᱚᱬᱮ ᱜᱚᱴᱟᱝ ᱦᱩᱭᱱᱟ᱾ ᱦᱮᱸ? ᱛᱩᱨᱩᱭ ᱜᱚᱴᱟᱝ᱾ ᱛᱩᱨᱩᱭ ᱜᱚᱴᱟᱝ ᱦᱩᱭᱱᱟ᱾ ᱦᱮᱸ, ᱛᱩᱨᱩᱭ ᱜᱚᱴᱟᱝ ᱦᱩᱭᱱᱟ᱾ ᱛᱟᱯᱚᱨᱮ ᱵᱟᱯᱞᱟ ᱞᱤᱧ ᱪᱟᱞᱟᱣᱮᱱᱟ᱾ ᱵᱟᱯᱞᱟ᱾ ᱚᱱᱟ ᱦᱚᱸ ᱵᱞᱚᱜ ᱵᱷᱤᱰᱤᱭᱳ ᱞᱤᱧ ᱟᱲᱟᱜ ᱦᱚᱸ, ᱚᱱᱟ ᱦᱚᱸᱞᱤᱧ ᱧᱟᱢ ᱟᱠᱟᱫᱟ᱾ ᱦᱚᱸ, ᱵᱟᱯᱞᱟ ᱞᱤᱧ ᱪᱟᱞᱟᱣᱮᱱᱟ᱾ ᱦᱩᱭᱱᱟ? ᱦᱮᱸ᱾ ᱛᱤᱱᱟᱹᱜ ᱦᱩᱭᱱᱟ? ᱥᱟᱛᱴᱤ᱾ ᱥᱟᱛᱴᱤ ᱦᱩᱭᱱᱟ᱾ ᱦᱮᱸ᱾ ᱦᱮᱸ? ᱦᱮᱸ᱾ ᱛᱟᱯᱚᱨᱮ ᱤᱱᱟᱹ ᱯᱚᱨᱮ ᱢᱟ ᱦᱟᱸᱜ ᱱᱚᱜᱼᱚᱭ ᱟᱪᱪᱷᱟ, ᱱᱚᱜᱼᱚ ᱱᱟ ᱵᱟᱹᱞᱤ ᱡᱟᱦᱟᱸ ᱧᱮᱞᱚᱜ ᱠᱟᱱᱟ ᱥᱟᱢᱱᱟ ᱨᱮ, ᱪᱷᱟᱴᱠᱟ ᱨᱮ᱾ ᱵᱟᱹᱞᱤ ᱢᱤᱫ ᱫᱤᱱ ᱨᱟᱠᱟᱵ ᱦᱩᱭᱱᱟ᱾ ᱢᱤᱫ ᱫᱤᱱ ᱨᱮ? ᱵᱟᱨᱥᱤᱧᱟᱜ ᱵᱮᱯᱟᱨ᱾ ᱚᱱᱟ ᱵᱟᱨᱥᱤᱧᱟᱜ ᱵᱮᱯᱟᱨ᱾ ᱦᱮᱸ᱾ 9 ᱫᱤᱱ ᱦᱩᱭᱱᱟ᱾ 9 ᱫᱤᱱ ᱦᱩᱭᱱᱟ᱾ 10 ᱫᱤᱱ ᱨᱮᱢᱟ ᱜᱟᱹᱰᱤ ᱥᱟᱨᱵᱷᱤᱥᱤᱝ ᱤᱧ ᱪᱟᱞᱟᱜᱼᱟ, ᱚᱱᱮ ᱟᱹᱵᱤᱱᱤᱧ ᱧᱟᱢ ᱠᱮᱫ ᱵᱤᱱᱟ, ᱞᱟᱫᱮ ᱠᱟᱛᱮ ᱵᱤᱱᱟ᱾ ᱟᱪᱪᱷᱟ᱾ ᱱᱚᱜᱼᱚᱭ ᱱᱚᱣᱟ ᱦᱚᱸ ᱢᱤᱫᱴᱮᱱ 10 ᱵᱚᱪᱷᱚᱨ ᱞᱮᱠᱟᱱ ᱠᱟᱛᱷᱟ ᱠᱟᱱᱟ ᱵᱚᱭᱦᱟ ᱠᱚ᱾ ᱦᱳᱭ᱾ ᱥᱟᱹᱨᱤ ᱠᱟᱛᱷᱟ ᱞᱤᱧ ᱞᱟᱹᱭᱮᱜᱼᱟ᱾ ᱪᱤᱱᱛᱟ ᱨᱮᱱᱟᱜ ᱠᱟᱛᱷᱟ ᱵᱟᱝ ᱥᱮ? ᱦᱮᱸ᱾ ᱱᱩᱠᱤᱱ ᱚᱲᱟᱜ ᱨᱮᱠᱤᱱ ᱛᱟᱦᱮᱸ ᱠᱟᱱᱟ, ᱟᱹᱰᱤ ᱜᱟᱱ ᱠᱤᱱ ᱠᱟᱹᱢᱤ ᱠᱮᱫ᱾ ᱛᱚᱵᱮ? ᱟᱹᱞᱤᱧ ᱢᱟ ᱠᱷᱟᱹᱞᱤ ᱫᱟᱬᱟ ᱟᱨ ᱫᱟᱬᱟ, ᱫᱟᱬᱟ ᱟᱨ ᱫᱟᱬᱟ, ᱫᱟᱬᱟ ᱪᱮᱛᱟᱱ ᱫᱟᱬᱟ, ᱚᱱᱟ ᱪᱮᱛᱟᱱ ᱫᱟᱬᱟ, ᱟᱨᱦᱚᱸ ᱚᱱᱟ ᱨᱮᱦᱚᱸ ᱫᱟᱬᱟ ᱜᱮ᱾ ᱟᱹᱰᱤ ᱜᱟᱱ ᱟᱹᱞᱤᱧ ᱛᱟᱦᱮᱸ ᱪᱮᱛᱟᱱ ᱛᱟᱦᱮᱸ, ᱚᱱᱟ ᱪᱮᱛᱟᱱ ᱨᱮᱦᱚᱸ᱾ ᱟᱨᱦᱚᱸ ᱛᱟᱦᱮᱸ, ᱟᱹᱰᱤ ᱜᱟᱱ ᱞᱤᱧ ᱠᱟᱹᱢᱤ ᱠᱟᱜᱼᱟ ᱟᱹᱞᱤᱧ ᱫᱚ᱾ ᱵᱩᱡᱷᱟᱹᱣ? ᱟᱪᱪᱷᱟ, ᱵᱚᱭᱦᱟ ᱢᱤᱥᱤ ᱠᱚ, ᱛᱚ ᱛᱮᱦᱮᱧᱟᱜ ᱵᱷᱤᱰᱤᱭᱳ ᱱᱚᱜᱼᱚᱭ ᱱᱚᱝᱠᱟ ᱵᱚᱱ ᱟᱸᱡᱚᱢ ᱠᱮᱜᱼᱟ᱾ ᱱᱩᱠᱤᱱᱟᱜ ᱢᱚᱪᱟ ᱠᱷᱚᱡ ᱵᱚᱱ ᱟᱸᱡᱚᱢ ᱠᱮᱜᱼᱟ ᱪᱮᱫ ᱠᱤᱱ ᱪᱤᱠᱟᱹ ᱠᱮᱜᱼᱟ, ᱪᱮᱫ ᱫᱚ ᱵᱟᱝ᱾ ᱟᱨ ᱱᱩᱠᱤᱱᱟᱜ ᱢᱩ ᱠᱷᱚᱱ ᱦᱚᱸᱵᱚᱱ ᱟᱸᱡᱚᱢ ᱠᱮᱜᱼᱟ ᱪᱮᱫ ᱠᱤᱱ ᱥᱟᱦᱮᱫ ᱠᱮᱜᱼᱟ, ᱪᱮᱫ ᱦᱚᱸ ᱵᱟᱝ᱾ ᱡᱚᱛᱚᱱᱟᱜ ᱵᱚᱱ ᱵᱟᱲᱟᱭ ᱠᱮᱜᱼᱟ᱾ ᱴᱷᱤᱠ ᱜᱮᱭᱟ, ᱛᱚᱵᱮ ᱜᱟᱯᱟ ᱠᱷᱚᱡ ᱫᱚ ᱱᱟᱣᱟ ᱱᱟᱣᱟ ᱫᱷᱟᱨᱟ ᱦᱟᱸᱜ ᱥᱩᱴᱤᱝ ᱠᱤᱪᱷᱤ ᱞᱮ ᱠᱚᱨᱟᱣᱟ᱾ ᱤᱱᱟᱹ ᱛᱟᱭᱚᱢ ᱟᱨ ᱢᱤᱫ ᱦᱚᱲ ᱱᱟᱣᱟ ᱯᱮᱲᱟ ᱦᱚᱸᱞᱮ ᱦᱚᱦᱚ ᱠᱟᱣᱫᱮᱭᱟ ᱦᱟᱸᱜ, ᱩᱱᱤ ᱦᱚᱸ ᱦᱤᱡᱩᱜᱼᱟᱭ ᱯᱟᱞᱮ ᱦᱟᱸᱜ᱾ ᱦᱮᱡ ᱞᱮᱱ ᱜᱮ ᱦᱟᱸᱜ ᱵᱚᱱ ᱧᱮᱞᱮᱭᱟ᱾ ᱢᱚᱴᱟᱢᱩᱴᱤ ᱦᱤᱡᱩᱜᱼᱟ ᱱᱟᱦᱟᱜ, ᱵᱟᱝᱞᱮ ᱟᱨ ᱱᱟᱹᱠᱤᱱᱟᱜ ᱚᱵᱚᱥᱛᱟ ᱢᱟ ᱠᱟᱹᱴᱤᱡ ᱰᱷᱤᱞᱟᱹᱣ ᱤᱫᱤᱜ ᱠᱟᱱᱟ ᱥᱮ᱾ ᱠᱟᱹᱴᱤᱡ ᱩᱱᱤ ᱫᱚ ᱦᱟᱸᱜ ᱠᱟᱹᱴᱤᱡ ᱞᱮ ᱨᱮᱥᱴ ᱦᱚᱪᱚᱭᱟ, ᱢᱟᱱᱮ 1 ᱜᱷᱚᱱᱴᱟ ᱞᱮ ᱫᱟᱬᱟ ᱵᱟᱲᱟ ᱦᱚᱪᱚᱭᱟ ᱟᱨ 18 ᱜᱷᱚᱱᱴᱟ ᱫᱚᱞᱮ ᱡᱟᱹᱯᱤᱫ ᱦᱚᱪᱚᱭᱟ ᱩᱱᱤ ᱫᱚ ᱦᱟᱸᱜ᱾ ᱡᱟᱹᱯᱤᱫ? ᱥᱩᱠᱨᱤ ᱞᱮᱠᱟ ᱞᱮ ᱛᱚᱞ ᱠᱟᱭᱟ ᱵᱮᱰ ᱨᱮ᱾ ᱛᱚᱞ ᱠᱟᱭᱟᱞᱮ, ᱟᱫᱚ ᱦᱟᱸᱜ ᱞᱮ ᱡᱟᱹᱯᱤᱫ ᱦᱚᱪᱚ ᱠᱟᱭᱟ᱾ ᱢᱟᱱᱮ ᱡᱳᱨ ᱡᱚᱵᱚᱥᱛᱤ᱾ ᱦᱳᱭ, ᱦᱳᱭ᱾ ᱟᱪᱪᱷᱟ, ᱡᱩᱫᱤ ᱵᱟᱭ ᱡᱟᱹᱯᱤᱫᱟ? ᱰᱟᱠᱛᱚᱨᱮ ᱞᱟᱹᱭ ᱠᱟᱜᱼᱟ ᱨᱮᱥᱴ ᱦᱟᱛᱟᱣ ᱢᱮ᱾ ᱟᱪᱪᱷᱟ᱾ ᱨᱮᱥᱴ ᱢᱟᱱᱮ ᱫᱚ ᱡᱟᱹᱯᱤᱫ᱾ ᱡᱟᱹᱯᱤᱫ᱾ ᱪᱷᱟᱲᱟ, ᱰᱟᱠᱛᱚᱨ ᱢᱟ ᱵᱟᱠᱷᱟᱱ ᱱᱟᱨᱥ ᱠᱚᱠᱚ ᱞᱟᱹᱭ ᱠᱟᱜᱼᱟ᱾ ᱚᱱᱟ ᱢᱟ ᱪᱷᱟᱲᱟ᱾ ᱟᱨ ᱠᱚᱢᱯᱟᱣᱩᱱᱰᱟᱨ ᱦᱚᱸᱠᱚ ᱞᱟᱹᱭ ᱠᱟᱜᱼᱟ᱾ ᱵᱟᱝᱟ, ᱚᱱᱟ ᱦᱚᱸ ᱵᱟᱝᱟ᱾ ᱨᱟᱱ ᱮᱢ ᱵᱟᱞᱟ ᱦᱚᱸᱠᱚ ᱞᱟᱹᱭ ᱠᱟᱜᱼᱟ᱾ ᱤᱭᱟᱹ ᱞᱩᱛᱩᱨ ᱜᱮᱵᱤᱱ ᱯᱚᱥᱟᱜ ᱪᱟᱵᱟ ᱠᱮᱜᱼᱟ᱾ ᱛᱚᱵᱮ? ᱩᱱᱠᱩ ᱟᱵᱚᱨᱮᱱ ᱡᱟᱦᱟᱸ ᱚᱰᱤᱭᱮᱱᱥ᱾ ᱚᱰᱤᱭᱮᱱᱥ, ᱡᱟᱦᱟᱸᱭ ᱠᱚᱠᱚ ᱠᱚᱢᱮᱱᱴ ᱮᱫ ᱛᱟᱵᱚᱱᱟ, ᱦᱚᱸ᱾ ᱩᱱᱠᱩ ᱦᱚᱸᱠᱚ ᱞᱟᱹᱭᱮᱜᱼᱟ ᱱᱚᱣᱟ ᱠᱟᱛᱷᱟ ᱜᱮ᱾ ᱠᱷᱟᱹᱞᱤ ᱨᱮᱴᱚᱭᱮ ᱯᱮ, ᱵᱟᱝᱟ, ᱨᱮᱴᱚᱭᱮ ᱯᱮ ᱫᱚ ᱵᱟᱝᱟ, ᱢᱟᱱᱮ ᱨᱮᱥᱴ ᱮᱢᱟᱭ ᱯᱮ, ᱨᱮᱥᱴ ᱮᱢᱟᱭ ᱯᱮ᱾ ᱚᱱᱟ ᱠᱟᱛᱷᱟ ᱜᱮ᱾ ᱨᱮᱴᱚ ᱠᱚᱯᱮ ᱫᱚ ᱥᱮᱧ ᱠᱟᱱᱟ᱾ ᱵᱟᱝᱟ, ᱨᱮᱴᱚ ᱫᱚ ᱵᱟᱝ, ᱢᱟᱱᱮ ᱤᱧ ᱴᱷᱤᱠ ᱜᱮᱭᱟ ᱛᱚᱵᱮ, ᱦᱮᱸ᱾ ᱮᱴᱟᱜ ᱞᱮᱠᱟ ᱜᱤᱧ ᱟᱪᱪᱷᱟ, ᱤᱱᱠᱟᱹ ᱜᱮ, ᱦᱮᱸ᱾ ᱟᱪᱪᱷᱟ, ᱢᱟ ᱛᱚᱵᱮ, ᱟᱫᱚ ᱵᱷᱤᱰᱤᱭᱳ ᱠᱚᱫᱚ ᱱᱤᱝᱠᱟᱹ ᱜᱮ᱾ ᱱᱤᱝᱠᱟᱹ ᱜᱮ? ᱢᱟ ᱛᱚᱵᱮ, ᱦᱮᱸ᱾ ᱥᱟᱱᱟᱢ ᱠᱚ ᱡᱚᱦᱟᱨ᱾ ᱡᱚᱦᱟᱨ᱾